ᱡᱩᱫᱤᱧ ᱠᱩᱞᱤ ᱯᱮᱭᱟ, ᱟᱵᱚ ᱵᱷᱟᱨᱚᱛ ᱫᱤᱥᱚᱢ ᱨᱮ ᱢᱤᱫᱴᱟᱝ ᱜᱚᱵᱷᱚᱨᱢᱮᱱᱴ ᱯᱨᱟᱭᱢᱟᱨᱤ ᱥᱠᱩᱞ ᱨᱮᱱᱟᱜ ᱪᱤᱛᱟᱹᱨ ᱚᱠᱟ ᱞᱮᱠᱟ ᱦᱩᱭ ᱫᱟᱲᱮᱭᱟᱜᱼᱟ? ᱯᱟᱹᱭᱞᱟᱹ ᱨᱮᱜᱮ ᱢᱟᱭᱤᱱᱰ ᱨᱮ ᱦᱤᱡᱩᱜ ᱛᱟᱯᱮᱭᱟ ᱯᱷᱚᱝᱠᱮ ᱚᱲᱟᱜ, ᱣᱤᱛᱟᱣᱩᱴ ᱠᱟᱞᱟᱨ, ᱥᱤᱞᱯᱤᱧ ᱠᱚᱯᱟᱴ ᱠᱚ ᱴᱷᱤᱠ ᱥᱟᱺᱦᱤᱡ ᱵᱟᱝ ᱞᱟᱜᱟᱜᱼᱟ, ᱚᱛ ᱞᱟᱛᱟᱨ ᱨᱮ ᱫᱩᱲᱩᱵ ᱠᱟᱛᱮ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱠᱚ ᱠᱞᱟᱥ ᱫᱟ᱾ ᱟᱨᱚ ᱚᱱᱠᱟᱱ ᱟᱭᱢᱟ ᱥᱠᱩᱞ ᱠᱚ ᱢᱮᱱᱟᱜ ᱟᱠᱟᱫᱟ, ᱡᱟᱦᱟᱸ ᱨᱮᱫᱚ ᱜᱤᱫᱽᱨᱟᱹ ᱠᱚᱣᱟᱜ ᱯᱞᱮ ᱜᱨᱟᱣᱩᱱᱰ ᱦᱚᱸ ᱵᱟᱹᱱᱩᱜ ᱟᱠᱟᱫᱟ, ᱥᱟᱶᱛᱮ ᱚᱱᱠᱟᱱ ᱟᱭᱢᱟ ᱯᱨᱚᱵᱞᱮᱢᱥ ᱠᱚ ᱢᱮᱱᱟᱜ ᱟᱠᱟᱫᱟ᱾ ᱢᱮᱱᱠᱷᱟᱱ ᱤᱧ ᱡᱩᱫᱤᱧ ᱢᱮᱛᱟ ᱯᱮᱭᱟ, ᱤᱱᱰᱤᱭᱟ ᱨᱮᱱᱟᱜ ᱢᱤᱫᱴᱮᱱ ᱜᱚᱵᱷᱚᱨᱢᱮᱱᱴ ᱯᱨᱟᱭᱢᱟᱨᱤ ᱥᱠᱩᱞ, ᱡᱟᱦᱟᱸ ᱫᱚ ᱵᱟᱭᱨᱮ ᱥᱮᱫ ᱠᱷᱚᱱ ᱠᱚᱭᱚᱜ ᱠᱟᱛᱮ ᱢᱤᱫ ᱮᱰᱩᱠᱮᱥᱚᱱᱟᱞ ᱯᱟᱨᱠ ᱞᱮᱠᱟ ᱧᱮᱞᱚᱜᱼᱟ᱾ ᱥᱠᱩᱞ ᱨᱮᱱᱟᱜ ᱡᱚᱛᱚ ᱠᱟᱛ ᱨᱮᱜᱮ ᱱᱟᱱᱟ ᱦᱩᱱᱟᱹᱨ ᱥᱮᱪᱮᱫ ᱟᱱᱟᱝ ᱯᱮᱱᱴᱤᱝ ᱛᱮ ᱯᱮᱨᱮᱡ ᱟᱠᱟᱱᱟ᱾ ᱛᱟᱞᱟᱨᱮ ᱢᱤᱫᱴᱟᱝ ᱟᱹᱰᱤ ᱢᱟᱨᱟᱝ ᱰᱟᱹᱦᱤ ᱢᱮᱱᱟᱜ ᱟᱠᱟᱫᱟ᱾ ᱜᱤᱫᱽᱨᱟᱹ ᱠᱚᱣᱟᱜ ᱮᱱᱮᱡ ᱥᱮᱨᱮᱧ ᱥᱮ ᱡᱟᱦᱟᱱᱟᱜ ᱯᱨᱳᱜᱨᱟᱢ ᱦᱩᱭ ᱞᱮᱱᱠᱷᱟᱱ ᱚᱱᱟ ᱞᱟᱹᱜᱤᱫ ᱵᱷᱮᱜᱟᱨ ᱛᱮ ᱥᱴᱮᱡᱽ ᱦᱚᱸ ᱵᱮᱱᱟᱣ ᱟᱠᱟᱱᱟ᱾ ᱥᱴᱮᱡᱽ ᱨᱮᱦᱚᱸ ᱱᱟᱱᱟ ᱦᱩᱱᱟᱹᱨ ᱪᱤᱛᱟᱹᱨ ᱛᱮ ᱯᱮᱨᱮᱡ ᱟᱠᱟᱱᱟ᱾ ᱥᱟᱱᱟᱢ ᱠᱞᱟᱥᱨᱩᱢ ᱠᱚᱨᱮ ᱯᱩᱱᱭᱟ ᱠᱟᱛ ᱥᱟᱶᱛᱮ ᱥᱤᱞᱤᱝ ᱪᱮᱛᱟᱱ ᱨᱮᱦᱚᱸ ᱚᱱᱚᱬᱦᱮ, ᱢᱟᱨᱟᱝ ᱢᱟᱨᱟᱝ ᱯᱷᱤᱞᱳᱡᱚᱯᱷᱟᱨᱥ, ᱦᱩᱞᱜᱟᱹᱨᱤᱭᱟᱹ, ᱥᱟᱬᱮᱥᱤᱭᱟᱹ ᱮᱢᱟᱱ ᱠᱚᱣᱟᱜ ᱪᱤᱛᱟᱹᱨ, ᱮᱞᱠᱷᱟ ᱥᱮ ᱢᱮᱛᱷᱮᱢᱮᱴᱤᱠᱥ ᱨᱮᱱᱟᱜ ᱢᱟᱞᱴᱤᱯᱞᱤᱠᱮᱥᱚᱱ ᱴᱮᱵᱤᱞ, ᱡᱟᱦᱟᱸ ᱫᱚ ᱵᱟᱝᱞᱟ ᱢᱤᱰᱤᱭᱟᱢ ᱨᱮᱱ ᱜᱤᱫᱽᱨᱟᱹ ᱫᱚ ᱱᱟᱢᱛᱟ ᱧᱩᱛᱩᱢ ᱛᱮᱵᱚᱱ ᱵᱟᱰᱟᱭᱟ, ᱮᱢᱟᱱ ᱪᱤᱛᱟᱹᱨ ᱠᱚᱛᱮ ᱥᱟᱡᱟᱣ ᱟᱠᱟᱱᱟ᱾ ᱠᱩᱠᱢᱩ ᱨᱮᱱᱟᱜ ᱥᱠᱩᱞ ᱞᱮᱠᱟ ᱵᱩᱡᱷᱟᱹᱜ ᱠᱟᱱ ᱨᱮᱦᱚᱸ, ᱱᱚᱣᱟ ᱫᱚ ᱥᱟᱹᱨᱤ ᱠᱟᱛᱷᱟ ᱠᱟᱱᱟ᱾ ᱳᱭᱮᱥᱴ ᱵᱮᱝᱜᱚᱞ ᱯᱚᱱᱚᱛ ᱨᱮᱱᱟᱜ ᱯᱚᱥᱪᱤᱢ ᱢᱮᱫᱽᱱᱤᱯᱩᱨ ᱰᱤᱥᱴᱨᱤᱠᱴ ᱱᱟᱜᱟᱨ ᱠᱷᱚᱱ ᱯᱚᱪᱷᱤᱢ ᱱᱟᱠᱷᱟ ᱥᱮᱫ 10 ᱠᱤᱞᱳᱢᱤᱴᱟᱨ ᱯᱤᱪ ᱥᱚᱲᱚᱠ ᱪᱮᱛᱟᱱ ᱛᱮᱢ ᱪᱟᱞᱟᱣ ᱞᱮᱱᱠᱷᱟᱱ ᱜᱮ ᱱᱚᱭᱟᱜᱨᱟᱢ ᱧᱩᱛᱩᱢᱟᱱ ᱢᱤᱫ ᱟᱛᱳ ᱧᱟᱢᱚᱜᱼᱟ᱾ ᱚᱸᱰᱮ ᱜᱮ ᱱᱚᱝᱠᱟᱱ ᱜᱚᱵᱷᱚᱨᱢᱮᱱᱴ ᱯᱨᱟᱭᱢᱟᱨᱤ ᱥᱠᱩᱞ ᱢᱮᱱᱟᱜ ᱟᱠᱟᱫᱟ᱾ ᱜᱟᱛᱮ ᱠᱚ, ᱢᱤᱫᱴᱟᱝ ᱦᱩᱰᱤᱧ ᱜᱤᱫᱽᱨᱟᱹ ᱪᱤᱛᱟᱹᱨᱮᱢ ᱩᱫᱩᱜ ᱟᱭ ᱠᱷᱟᱱ ᱟᱹᱰᱤ ᱫᱤᱱ ᱢᱚᱱᱮ ᱛᱟᱦᱮᱱ ᱛᱟᱭᱟ ᱟᱨ ᱵᱩᱡᱷᱟᱹᱣ ᱛᱮᱦᱚᱸ ᱥᱩᱵᱤᱫᱷᱟ ᱦᱩᱭᱩᱜ ᱛᱟᱭᱟ᱾ ᱚᱱᱟᱛᱮ ᱢᱤᱫᱴᱟᱝ ᱟᱨᱴᱤᱠᱮᱞ ᱠᱷᱚᱱ ᱵᱟᱲᱟᱭ ᱧᱟᱢᱚᱜ ᱠᱟᱱᱟ ᱡᱮ ᱦᱩᱰᱤᱧ ᱦᱩᱰᱤᱧ ᱜᱤᱫᱽᱨᱟᱹ ᱠᱚᱣᱟᱜ ᱟᱨᱞᱤ ᱞᱤᱴᱟᱨᱮᱥᱤ ᱥᱠᱤᱞ ᱰᱮᱵᱷᱞᱚᱯᱢᱮᱱᱴ ᱥᱮ ᱯᱨᱟᱛᱷᱚᱢᱤᱠ ᱥᱟᱠᱠᱷᱚᱨᱚᱛᱟ ᱫᱚᱠᱷᱚᱛᱟ ᱨᱮᱱᱟᱜ ᱵᱤᱠᱟᱥ ᱜᱷᱚᱴᱟᱣ ᱞᱟᱹᱜᱤᱫ ᱯᱤᱠᱪᱟᱨ ᱨᱤᱰᱤᱝ ᱮᱠᱴᱤᱵᱷᱤᱴᱤᱥ ᱟᱹᱰᱤ ᱢᱟᱨᱟᱝ ᱨᱳᱞ ᱮ ᱯᱞᱮᱭᱟ᱾ ᱚᱱᱟᱛᱮ ᱠᱞᱟᱥ 1, 2 ᱨᱮᱱ ᱥᱴᱩᱰᱮᱱᱴᱥ ᱠᱚᱣᱟᱜ ᱯᱩᱛᱷᱤ ᱠᱚᱨᱮ ᱫᱚ ᱚᱞ ᱠᱷᱚᱱ ᱪᱤᱛᱟᱹᱨ ᱜᱮ ᱡᱟᱹᱥᱛᱤ ᱛᱟᱦᱮᱱᱟ᱾ ᱡᱟᱦᱟᱸᱭ ᱫᱚ ᱯᱨᱟᱭᱢᱟᱨᱤ ᱴᱤᱪᱟᱨᱥ ᱠᱟᱱᱟ ᱯᱮ, ᱰᱤᱮᱞᱮᱰ ᱴᱨᱮᱱᱤᱝ ᱚᱠᱛᱚ ᱪᱟᱭᱤᱞᱰ ᱯᱮᱰᱟᱜᱚᱜᱤ ᱤᱫᱤ ᱠᱟᱛᱮ ᱟᱭᱢᱟ ᱱᱚᱞᱮᱡᱽ ᱢᱮᱱᱟᱜ ᱛᱟᱯᱮᱭᱟ ᱡᱮ ᱢᱤᱫᱴᱟᱝ ᱥᱤᱥᱩ ᱚᱠᱟ ᱞᱮᱠᱟᱛᱮ ᱥᱤᱠᱠᱷᱟ ᱮᱢᱟᱭ ᱠᱷᱟᱱ ᱦᱟᱛᱟᱣ ᱫᱟᱲᱮᱭᱟᱜᱼᱟᱭ, ᱥᱟᱶᱛᱮ ᱢᱚᱱᱮ ᱨᱮᱦᱚᱸ ᱵᱟᱥᱟ ᱛᱟᱦᱮᱱ ᱛᱟᱭᱟ, ᱢᱮᱱᱫᱚ ᱥᱮᱪᱮᱫ ᱨᱮᱱᱟᱜ ᱯᱨᱚᱥᱮᱥ ᱥᱮ ᱯᱚᱫᱽᱫᱷᱚᱛᱤ ᱠᱚ᱾ ᱱᱚᱣᱟ ᱥᱠᱩᱞ ᱜᱚᱴᱟᱧ ᱧᱮᱞ ᱵᱟᱲᱟ ᱠᱟᱛᱮ ᱢᱩᱪᱟᱹᱫ ᱨᱮ ᱱᱚᱣᱟ ᱥᱠᱩᱞ ᱨᱮᱱ ᱢᱤᱫ ᱢᱟᱪᱮᱫ ᱥᱟᱶ ᱟᱹᱰᱤ ᱜᱷᱟᱹᱲᱤᱡ ᱤᱧ ᱜᱟᱞᱢᱟᱨᱟᱣ ᱮᱱᱟ ᱡᱮ ᱱᱚᱝᱠᱟᱱ ᱯᱞᱮᱱ ᱚᱠᱟ ᱨᱮᱯᱮ ᱧᱟᱢ ᱠᱮᱜᱼᱟ, ᱱᱚᱣᱟ ᱠᱚ ᱵᱮᱱᱟᱣ ᱛᱮ ᱛᱤᱱᱟᱹᱜ ᱠᱟᱹᱣᱰᱤ ᱮᱠᱥᱯᱮᱱᱥ ᱦᱩᱭ ᱠᱟᱱ ᱛᱟᱯᱮᱭᱟ, ᱱᱩᱱᱟᱹᱜ ᱯᱷᱟᱱᱰ ᱚᱠᱟ ᱨᱮᱯᱮ ᱧᱟᱢ ᱠᱮᱜᱼᱟ, ᱯᱨᱮᱡᱮᱱᱴ ᱨᱮ ᱛᱤᱱᱟᱹᱜ ᱥᱴᱩᱰᱮᱱᱴᱥ ᱢᱮᱱᱟᱜ ᱠᱚᱣᱟ, ᱮᱢᱟᱱ ᱠᱚ᱾ ᱢᱩᱪᱟᱹᱫ ᱨᱮ ᱜᱟᱞᱢᱟᱨᱟᱣ ᱠᱟᱛᱮ ᱡᱟᱦᱟᱸᱧ ᱵᱩᱡᱷᱟᱹᱣ ᱠᱮᱜᱼᱟ, ᱚᱱᱟ ᱫᱚ ᱦᱩᱭᱩᱜ ᱠᱟᱱᱟ ᱱᱚᱣᱟ ᱯᱮᱱᱴᱤᱝ ᱰᱤᱡᱟᱭᱤᱱ ᱛᱮ 10 ᱞᱟᱠᱷᱥ ᱴᱩ 15 ᱞᱟᱠᱷᱥ ᱞᱟᱜᱟᱣ ᱠᱟᱱᱟ᱾ ᱱᱩᱱᱟᱹᱜ ᱮᱢᱟᱣᱩᱱᱴ ᱨᱮᱱᱟᱜ ᱠᱟᱹᱣᱰᱤ ᱫᱚ ᱥᱚᱨᱠᱟᱨ ᱯᱟᱦᱴᱟ ᱠᱷᱚᱱ ᱵᱟᱝ ᱠᱚ ᱧᱟᱢ ᱟᱠᱟᱫᱟ ᱟᱨ ᱛᱤᱥ ᱦᱚᱸ ᱵᱟᱝ ᱧᱟᱢᱚᱜ ᱜᱮᱭᱟ ᱱᱩᱱᱟᱹᱜ ᱠᱟᱹᱣᱰᱤ ᱫᱚ᱾ ᱱᱚᱣᱟ ᱯᱷᱟᱱᱰ ᱫᱚ ᱵᱟᱭᱨᱮ ᱠᱷᱚᱱ ᱠᱟᱞᱮᱠᱥᱚᱱ ᱟᱠᱟᱫᱟ ᱠᱚ᱾ ᱠᱟᱹᱣᱰᱤ ᱡᱟᱦᱟᱸ ᱠᱷᱚᱱ ᱜᱮᱠᱚ ᱠᱟᱞᱮᱠᱴ ᱠᱮᱫ ᱜᱮ, ᱠᱟᱞᱮᱠᱴ ᱟᱠᱟᱱ ᱠᱟᱹᱣᱰᱤ ᱥᱠᱩᱞ ᱰᱮᱵᱷᱞᱚᱯᱢᱮᱱᱴ ᱞᱟᱹᱜᱤᱫ ᱠᱚ ᱤᱱᱵᱷᱮᱥᱴ ᱟᱠᱟᱫᱟ, ᱱᱚᱣᱟ ᱜᱮ ᱟᱹᱰᱤ ᱢᱟᱨᱟᱝ ᱢᱮᱴᱟᱨ ᱠᱟᱱᱟ᱾ ᱡᱷᱚᱛᱚ ᱥᱠᱩᱞ ᱠᱚᱨᱛᱨᱤᱯᱚᱠᱠᱷᱚ ᱫᱟᱨᱟᱭ ᱛᱮᱫᱚ ᱱᱚᱣᱟ ᱯᱚᱥᱤᱵᱮᱞ ᱵᱟᱝ ᱠᱟᱱᱟ, ᱢᱮᱱᱠᱷᱟᱱ ᱡᱟᱦᱟᱸ ᱯᱚᱥᱤᱵᱮᱞ ᱠᱟᱱᱟ ᱚᱱᱟ ᱫᱚ ᱦᱩᱭᱩᱜ ᱠᱟᱱᱟ ᱜᱤᱫᱽᱨᱟᱹ ᱠᱚ ᱤᱡᱤ ᱢᱮᱛᱷᱚᱰ ᱛᱮ ᱥᱤᱠᱠᱷᱟ ᱮᱢ᱾ ᱪᱮᱫᱟᱜ ᱥᱮ ᱢᱤᱫᱴᱟᱝ ᱦᱩᱰᱤᱧ ᱜᱤᱫᱽᱨᱟᱹᱣᱟᱜ ᱯᱟᱹᱭᱞᱟᱹ ᱥᱠᱩᱞ ᱫᱚ ᱯᱨᱟᱭᱢᱟᱨᱤ ᱥᱠᱩᱞ ᱜᱮ ᱠᱟᱱᱟ, ᱚᱱᱟᱛᱮ ᱩᱱᱠᱩ ᱜᱤᱫᱽᱨᱟᱹ ᱠᱚᱣᱟᱜ ᱵᱷᱤᱛ ᱫᱚ ᱯᱨᱟᱭᱢᱟᱨᱤ ᱴᱤᱪᱟᱨᱥ ᱜᱮᱠᱚ ᱛᱮᱭᱟᱨᱟ᱾ ᱚᱱᱟ ᱵᱷᱤᱛ ᱡᱮᱱᱚ ᱥᱴᱨᱚᱝ ᱛᱟᱦᱮᱱ ᱛᱟᱠᱚ ᱢᱟ, ᱱᱚᱣᱟ ᱜᱮ ᱤᱧᱟᱹᱜ ᱥᱟᱱᱟᱢ ᱯᱨᱟᱭᱢᱟᱨᱤ ᱴᱤᱪᱟᱨᱥ ᱠᱚᱴᱷᱮᱱ ᱨᱤᱠᱩᱭᱮᱥᱴ ᱛᱟᱦᱮᱱ ᱠᱟᱱᱟ᱾